ᱡᱚᱦᱟᱨ ᱜᱮ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ᱾ ᱴᱟᱭᱤᱢ ᱨᱮ ᱡᱷᱟᱲᱠᱷᱚᱸᱰ ᱯᱚᱱᱚᱛ ᱯᱩᱨᱵᱤ ᱥᱤᱝᱵᱷᱩᱢ ᱡᱮᱞᱟ, ᱵᱚᱲᱟᱢ ᱯᱚᱴᱚᱢᱫᱟ ᱟᱨ ᱵᱮᱞᱴᱟᱝ ᱢᱳᱲ ᱨᱮ ᱱᱚᱣᱟ ᱵᱟᱵᱟ ᱟᱨ ᱱᱚᱣᱟ ᱫᱚ ᱦᱟᱸᱜ ᱵᱟᱨᱟ ᱥᱳᱢᱵᱟᱨ᱾ ᱱᱚᱣᱟ ᱨᱮᱞᱤ ᱫᱚ ᱛᱮᱦᱮᱧ ᱠᱷᱚᱱ ᱢᱟᱲᱟᱝ, ᱩᱱ ᱥᱚᱢᱚᱭ ᱢᱟᱨᱵᱚᱞ ᱨᱮ ᱵᱟᱵᱚᱱ ᱪᱮᱢᱮᱫ ᱞᱮᱱ ᱛᱮ, ᱛᱮᱦᱮᱧ ᱠᱷᱚᱱ ᱢᱟᱲᱟᱝ 12 ᱥᱮᱨᱢᱟ ᱢᱟᱲᱟᱝ, ᱡᱟᱦᱟᱸ 200 ᱵᱚᱪᱷᱚᱨ ᱢᱟᱲᱟᱝ ᱵᱷᱟᱨᱚᱛ ᱫᱤᱥᱚᱢ ᱱᱚᱣᱟ ᱢᱩᱜᱚᱞ ᱛᱚᱨᱯᱷᱟ ᱡᱟᱦᱟᱸ ᱥᱟᱥᱚᱱ ᱛᱟᱦᱮᱸ ᱠᱟᱱᱟ, ᱚᱱᱟ ᱯᱚᱨᱮ ᱤᱥᱴ ᱤᱱᱰᱤᱭᱟ ᱠᱳᱢᱯᱟᱱᱤᱭᱟᱜ ᱥᱟᱥᱚᱱ ᱦᱮᱡ ᱮᱱᱟ᱾ ᱤᱥᱴ ᱤᱱᱰᱤᱭᱟ ᱠᱳᱢᱯᱟᱱᱤᱭᱟᱜ ᱥᱟᱥᱚᱱ ᱯᱚᱨᱮ ᱱᱚᱰᱮ ᱵᱨᱤᱴᱤᱥ ᱥᱟᱥᱚᱱ ᱠᱮᱫᱟ᱾ ᱵᱨᱤᱴᱤᱥ ᱥᱟᱥᱚᱱ ᱯᱚᱨᱮ ᱛᱮᱦᱮᱧ ᱵᱩᱡᱽ ᱠᱮᱫᱟ ᱠᱚ ᱱᱚᱰᱮᱱᱟᱜ ᱟᱹᱫᱤᱵᱟᱹᱥᱤ ᱠᱚ, ᱢᱩᱞᱵᱟᱹᱥᱤ ᱠᱚᱠᱚ ᱵᱩᱡᱽ ᱠᱮᱫᱟ᱾ ᱵᱩᱡᱽ ᱛᱟᱭᱚᱢ ᱡᱮ ᱵᱟᱥᱛᱚᱵᱤᱠ ᱱᱚᱰᱮᱱᱟᱜ ᱦᱟᱥᱟ ᱵᱷᱟᱥᱟ ᱞᱟᱹᱜᱤᱫ ᱚᱠᱚᱭ ᱠᱚ ᱞᱟᱹᱲᱦᱟᱹᱭ ᱞᱮᱱᱟ, ᱵᱟᱵᱟ ᱛᱤᱞᱠᱟᱹ ᱢᱟᱹᱡᱷᱤ ᱱᱤᱡᱮᱨᱟᱜ ᱡᱤᱣᱤ ᱟᱞᱟᱭ ᱠᱟᱛᱮ ᱵᱷᱟᱨᱚᱛ ᱫᱤᱥᱚᱢ ᱵᱟᱧᱪᱟᱣ ᱞᱟᱹᱜᱤᱫ, ᱱᱚᱣᱟ ᱢᱟᱱ ᱥᱚᱢᱢᱟᱱ ᱦᱟᱥᱟ ᱟᱨ ᱵᱷᱟᱥᱟ ᱵᱟᱧᱪᱟᱣ ᱞᱟᱹᱜᱤᱫ ᱱᱤᱡᱮᱨᱟᱜ ᱡᱤᱣᱤ ᱟᱞᱟᱭ ᱠᱮᱫᱟᱭ ᱟᱨ ᱱᱤᱡᱮᱨᱮᱱ ᱦᱚᱲ ᱠᱚ ᱵᱟᱧᱪᱟᱣ ᱞᱟᱹᱜᱤᱫ᱾ ᱚᱱᱟᱛᱮ ᱛᱮᱦᱮᱧ ᱩᱱᱤᱭᱟᱜ ᱡᱟᱱᱟᱢ ᱢᱟᱦᱟ ᱢᱟᱱᱟᱣ ᱦᱩᱭᱩᱜ ᱠᱟᱱᱟ ᱱᱚᱣᱟ ᱵᱷᱟᱨᱚᱛ ᱡᱟᱠᱟᱛ ᱨᱮ᱾ ᱟᱹᱞᱤᱧᱟᱜ ᱩᱯᱨᱩᱢ ᱫᱚ ᱧᱩᱛᱩᱢ ᱛᱟᱹᱞᱤᱧ ᱵᱤᱡᱮᱱ ᱦᱮᱢᱵᱨᱚᱢ, ᱟᱹᱛᱩ ᱥᱟᱞᱵᱚᱱᱤ᱾ ᱟᱹᱞᱤᱧ ᱫᱚ ᱥᱟᱱᱛᱟᱲ ᱥᱟᱶᱛᱟ ᱨᱮᱱ ᱥᱚᱢᱟᱡᱽ ᱨᱮᱱ ᱱᱮᱛᱨᱤᱛᱵ ᱠᱚᱨᱛᱟ ᱠᱟᱱ ᱜᱤᱭᱟᱹᱧ᱾ ᱡᱟᱦᱟᱸ ᱨᱮ ᱥᱚᱢᱟᱡᱽ ᱨᱮᱱᱟᱜ ᱱᱤᱛᱤ ᱦᱩᱭᱩᱜ, ᱵᱤᱪᱟᱹᱨ ᱦᱩᱭᱩᱜ, ᱥᱚᱢᱟᱡᱽ ᱨᱮᱱᱟᱜ ᱡᱟᱦᱟᱱᱟᱜ ᱜᱮ ᱫᱟᱭ ᱫᱟᱭᱤᱛᱛᱚ ᱦᱩᱭᱩᱜ, ᱟᱹᱞᱤᱧ ᱞᱤᱧ ᱱᱤᱵᱷᱟᱹᱣᱟ ᱟᱨ ᱟᱞᱮ ᱠᱟᱹᱢᱤ ᱠᱟᱱ ᱜᱮᱭᱟ, ᱟᱞᱮ ᱠᱟᱹᱢᱤᱭᱟᱞᱮ᱾ ᱡᱚᱦᱟᱨ ᱜᱮ᱾ ᱟᱹᱞᱤᱧ ᱫᱚ ᱦᱚᱨᱤᱦᱚᱨ ᱴᱩᱰᱩ᱾ ᱛᱮᱦᱮᱧ ᱱᱚᱰᱮ ᱡᱟᱦᱟᱸ ᱯᱚᱴᱚᱢᱫᱟ, ᱯᱩᱨᱵᱤ ᱥᱤᱝᱵᱷᱩᱢ ᱡᱮᱞᱟ ᱨᱮᱭᱟᱜ ᱯᱚᱴᱚᱢᱫᱟ ᱵᱞᱚᱠ ᱨᱮᱭᱟᱜ ᱡᱟᱦᱟᱸ ᱵᱮᱞᱰᱟᱝ ᱪᱚᱠ, ᱡᱟᱦᱟᱸ ᱫᱚ ᱛᱤᱞᱠᱟᱹ ᱯᱟᱨᱠ ᱥᱮ ᱛᱤᱞᱠᱟᱹ ᱢᱩᱨᱢᱩ ᱯᱟᱨᱠ ᱧᱩᱛᱩᱢ ᱛᱮ ᱱᱚᱰᱮ ᱡᱟᱦᱟᱸ ᱵᱚᱲᱟ ᱢᱳᱲ ᱨᱮ ᱡᱟᱦᱟᱸ ᱴᱟᱺᱰᱤ ᱢᱮᱱᱟᱜᱼᱟ, ᱱᱚᱰᱮ ᱫᱚ ᱢᱟᱹᱡᱷᱤ ᱯᱟᱨᱜᱟᱱᱟ ᱢᱚᱦᱚᱞ, ᱚᱱᱟ ᱥᱟᱶ ᱥᱟᱶᱛᱮ ᱟᱥᱮᱠᱟ ᱪᱟᱸᱜᱟ ᱯᱚᱴᱚᱢᱫᱟ, ᱥᱟᱶᱛᱮ ᱱᱚᱰᱮᱱᱟᱜ ᱢᱟᱪᱮᱫ ᱢᱟᱪᱮᱫ ᱤᱭᱩᱱᱤᱭᱚᱱ, ᱥᱟᱶᱛᱮ ᱱᱚᱣᱟ ᱯᱚᱴᱚᱢᱫᱟ ᱥᱮ ᱵᱟᱨᱦᱟ ᱫᱤᱥᱚᱢ ᱥᱟᱱᱟᱢ ᱴᱚᱴᱷᱟ ᱨᱮᱱ ᱜᱮ ᱢᱤᱫᱴᱮᱡ ᱟᱹᱛᱩ ᱠᱚᱨᱮᱱ ᱢᱟᱹᱡᱷᱤ ᱵᱟᱵᱟ ᱠᱚᱣᱟᱜ ᱜᱚᱲᱚ ᱫᱟᱲᱮ ᱛᱮ ᱡᱮ ᱛᱮᱦᱮᱧ ᱢᱟᱱᱮ 274 ᱥᱮᱨᱢᱟ ᱯᱩᱨᱟᱹᱣ ᱥᱮ 234 ᱥᱮᱨᱢᱟ ᱯᱩᱨᱟᱹᱣ ᱡᱮ ᱡᱟᱦᱟᱸ ᱵᱟᱵᱟ ᱛᱤᱞᱠᱟᱹ ᱢᱩᱨᱢᱩ ᱛᱟᱹᱠᱤᱱᱟᱜ ᱱᱚᱰᱮ ᱡᱟᱦᱟᱸ ᱡᱟᱱᱟᱢ ᱢᱟᱦᱟ ᱢᱟᱱᱟᱣ ᱦᱩᱭᱩᱜ ᱠᱟᱱᱟ, ᱚᱸᱰᱮ ᱟᱹᱞᱤᱧ ᱯᱟᱦᱴᱟ ᱠᱷᱚᱱ ᱡᱟᱦᱟᱸ ᱛᱤᱱᱟᱹᱜ ᱱᱚᱰᱮ ᱠᱚ ᱥᱮᱴᱮᱨ ᱠᱟᱱᱟ, ᱥᱟᱱᱟᱢ ᱠᱚ ᱯᱟᱦᱴᱟ ᱠᱷᱚᱱ ᱟᱹᱰᱤ ᱥᱟᱭ ᱥᱟᱭ ᱞᱟᱥᱟᱲᱦᱮᱫ ᱡᱚᱦᱟᱨ ᱤᱫᱤ ᱠᱟᱛᱮ ᱛᱟᱦᱮᱸ ᱠᱟᱱᱟ᱾